ᱱᱚᱰᱮ ᱫᱚ ᱱᱟᱜ ᱯᱮ ᱧᱮᱞ ᱫᱟᱲᱮᱭᱟᱜ ᱠᱟᱱᱟ ᱥᱟᱱᱟᱢ ᱠᱚ, ᱟᱨ ᱱᱚᱰᱮ ᱫᱚ ᱱᱟᱜ ᱦᱩᱲᱩ ᱫᱚᱦᱚ ᱟᱠᱟᱱ ᱛᱟᱵᱚᱱᱟ᱾ ᱟᱨ ᱱᱚᱣᱟ ᱵᱷᱤᱛᱤᱨ ᱨᱮ ᱧᱮᱞ ᱯᱮ ᱪᱮᱫ ᱞᱮᱠᱟ ᱱᱟᱜ ᱠᱚ ᱞᱟ ᱟᱠᱟᱜᱼᱟ ᱜᱩᱰᱩ ᱛᱟᱵᱚᱱ᱾ ᱥᱟᱹᱜᱩᱱ ᱥᱮᱛᱟᱜ ᱟᱨ ᱱᱟᱨᱟᱭᱚᱬ ᱵᱟᱥᱠᱮ ᱵᱞᱚᱜ ᱨᱮ ᱥᱟᱹᱜᱩᱱ ᱫᱟᱨᱟᱢ᱾ ᱤᱧ ᱜᱮ ᱱᱟᱨᱟᱭᱚᱬ ᱵᱟᱥᱠᱮ ᱛᱟᱵᱚᱱ ᱱᱟᱦᱟᱜ᱾ ᱟᱨ ᱛᱮᱦᱮᱧ ᱫᱚ ᱱᱟᱦᱟᱜ ᱵᱚᱱ ᱫᱟᱠᱟ ᱠᱚ ᱠᱟᱹᱴᱤᱡ ᱵᱚᱱ ᱡᱚᱢ ᱧᱚᱜᱟ, ᱟᱨ ᱤᱱᱟᱹ ᱯᱚᱨᱮ ᱱᱟᱦᱟᱜ ᱵᱚᱱ ᱫᱩᱥᱨᱟᱹ ᱵᱚᱱ ᱮᱛᱚᱦᱚᱵᱟ᱾ ᱟᱨ ᱫᱮᱞᱟ ᱵᱚᱱ ᱛᱚᱵᱮ ᱫᱟᱠᱟ ᱵᱚᱱ ᱱᱟᱦᱟᱜ, ᱟᱹᱰᱤ ᱠᱚᱰᱨᱟ ᱨᱮᱸᱜᱮᱡ ᱟᱠᱟᱫᱤᱧᱟ᱾ ᱟᱫᱚ ᱱᱟᱦᱟᱜ ᱰᱤᱭᱩᱴᱤ ᱠᱷᱚᱱ ᱱᱟᱦᱟᱜ ᱦᱮᱡ ᱦᱩᱭᱱᱟ ᱛᱟᱵᱚᱱ, ᱚᱱᱟ ᱠᱷᱟᱹᱛᱤᱨ ᱱᱟᱦᱟᱜ ᱫᱟᱠᱟ ᱠᱚ ᱱᱟᱦᱟᱜ ᱨᱮᱸᱜᱮᱡ ᱟᱠᱟᱫᱤᱧᱟ᱾ ᱟᱨ ᱵᱟᱦᱨᱮ ᱦᱚᱲ, ᱵᱟᱦᱨᱮ ᱟᱭᱳ ᱛᱟᱠᱚ ᱫᱚ ᱱᱟᱦᱟᱜ ᱠᱚ ᱦᱩᱲᱩ ᱠᱚ ᱠᱟᱹᱢᱤᱭᱮᱫ ᱛᱟᱵᱚᱱᱟ ᱱᱟᱦᱟᱜ᱾ ᱟᱨ ᱤᱧ ᱫᱚ ᱱᱟᱦᱟᱜ ᱠᱟᱹᱴᱤᱡ ᱫᱟᱠᱟᱧ ᱡᱚᱢ ᱞᱟᱹᱜᱤᱫ, ᱤᱱᱟᱹ ᱯᱚᱨᱮ ᱱᱟᱦᱟᱜ ᱤᱧ ᱫᱮᱠᱷᱟᱣ ᱟᱯᱮᱭᱟ᱾ ᱫᱮᱞᱟ ᱵᱚᱱ ᱛᱚᱵᱮ ᱵᱟᱹᱵᱩ ᱵᱚᱱ ᱦᱚᱦᱚᱣᱟᱭ ᱛᱮ ᱫᱟᱠᱟ ᱵᱚᱱ ᱡᱚᱢ ᱧᱚᱜᱟ᱾ ᱚᱱᱟ ᱠᱚᱨᱮ ᱱᱟᱦᱟᱜ ᱟᱭᱳ ᱪᱷᱩᱴᱟᱹᱣ ᱞᱮᱱ ᱛᱟᱦᱮᱸᱫ᱾ ᱱᱚᱣᱟ ᱠᱚᱨᱮ ᱱᱟᱦᱟᱜ ᱱᱚᱜᱼᱚ ᱱᱚᱸᱰᱮ ᱫᱚ ᱱᱟᱦᱟᱜ ᱚᱸᱰᱮ ᱧᱩᱨ ᱦᱩᱲᱩ ᱱᱟᱦᱟᱜ ᱦᱟᱹᱨ ᱟᱠᱟᱫ ᱛᱟᱵᱚᱱᱟᱭ᱾ ᱟᱨ ᱱᱚᱜᱼᱚ ᱱᱚᱝᱠᱟ ᱦᱩᱲᱩ ᱛᱟᱵᱚᱱ ᱫᱚ ᱱᱟᱦᱟᱜ᱾ ᱟᱨ ᱱᱚᱣᱟ ᱚᱲᱟᱜ ᱦᱚᱸ ᱱᱟᱦᱟᱜ ᱫᱟᱫᱟ ᱛᱤᱥᱚᱜ ᱱᱟᱦᱟᱜ ᱦᱤᱡᱩᱜᱼᱟ, ᱱᱚᱣᱟ ᱱᱟᱦᱟᱜ ᱯᱩᱨᱟᱹᱣ ᱧᱚᱜ ᱛᱟᱵᱚᱱᱟᱭ᱾ ᱟᱨ ᱫᱩᱥᱨᱟ ᱱᱟᱦᱟᱜ ᱱᱚᱜᱼᱚ ᱱᱚᱝᱠᱟ ᱟᱞᱮ ᱦᱤᱨᱳ ᱢᱟ ᱱᱚᱜᱼᱚ ᱱᱚᱸᱰᱮ ᱪᱮᱫ ᱛᱟᱥᱮ ᱪᱤᱠᱟᱹᱭᱮᱫᱼᱟ ᱢᱮ? ᱟᱨ ᱫᱮᱞᱟ ᱵᱚᱱ ᱠᱟᱹᱴᱤᱡ ᱫᱟᱠᱟ ᱵᱚᱱ ᱡᱚᱢ ᱧᱚᱜᱟ᱾ ᱟᱫᱚ ᱱᱟᱦᱟᱜ ᱫᱟᱠᱟ ᱦᱚᱸ ᱱᱟᱦᱟᱜ ᱵᱟᱹᱧ ᱡᱚᱢ ᱟᱠᱟᱫ ᱛᱟᱵᱚᱱᱟ ᱱᱟᱦᱟᱜ᱾ ᱟᱫᱚ ᱠᱟᱹᱴᱤᱡ ᱦᱚᱭ ᱛᱟᱵᱚᱱ ᱱᱟᱦᱟᱜ ᱦᱤᱡᱩᱜ ᱠᱟᱱ ᱜᱮᱭᱟ ᱱᱟᱦᱟᱜ, ᱫᱟᱠᱟ ᱡᱚᱢ ᱦᱚᱦᱚ ᱠᱟᱹᱫᱤᱧ ᱱᱟᱦᱟᱜ, ᱫᱟᱠᱟ ᱡᱚᱢ ᱦᱩᱭᱩᱜᱼᱟ ᱱᱟᱦᱟᱜ᱾ ᱟᱨ ᱟᱹᱨᱤ ᱨᱮᱜᱮᱧ ᱫᱮᱠᱷᱟᱣ ᱯᱮᱭᱟ᱾ ᱫᱮᱞᱟ ᱵᱚᱱ ᱛᱚᱵᱮ ᱡᱚᱢ ᱞᱮᱜᱮ᱾ ᱱᱟᱦᱟᱜ ᱫᱟᱹᱞ ᱩᱛᱩ ᱛᱟᱵᱚᱱ, ᱱᱚᱰᱮ ᱫᱟᱠᱟ, ᱟᱨ ᱫᱮᱞᱟ ᱵᱚᱱ ᱡᱚᱢ ᱞᱮᱜᱮ᱾ ᱫᱟᱠᱟ ᱠᱚ ᱱᱟᱦᱟᱜ ᱡᱚᱢ ᱵᱟᱲᱟ ᱦᱩᱭᱱᱟ᱾ ᱫᱟᱠᱟ ᱠᱚ ᱱᱟᱦᱟᱜ ᱡᱚᱢ ᱵᱟᱲᱟ ᱠᱟᱛᱮᱫ ᱫᱩᱲᱩᱵ ᱟᱠᱟᱱᱟᱹᱧ᱾ ᱟᱨ ᱧᱮᱞ ᱯᱮ ᱱᱟᱦᱟᱜ, ᱟᱞᱮ ᱦᱩᱲᱩ ᱞᱮ ᱫᱚᱦᱚ ᱞᱟᱜᱼᱟ, ᱚᱱᱟ ᱞᱟᱛᱟᱨ ᱨᱮ ᱛᱤᱱᱟᱹᱜ ᱜᱟᱱ ᱠᱚ ᱜᱩᱰᱩ ᱠᱚᱠᱚ ᱞᱟ ᱟᱠᱟᱜᱼᱟ᱾ ᱟᱨ ᱫᱮᱞᱟ ᱵᱚᱱ ᱧᱮᱞ ᱧᱚᱜ ᱠᱚᱣᱟ᱾ ᱱᱚᱸᱰᱮ ᱱᱟᱦᱟᱜ ᱠᱚ ᱪᱷᱩᱴᱟᱹᱣ ᱠᱟᱱᱟ ᱟᱨ ᱚᱸᱰᱮ ᱜᱮ ᱱᱟᱦᱟᱜ ᱱᱚᱰᱮ ᱫᱚ ᱱᱟᱦᱟᱜ ᱯᱮ ᱧᱮᱞ ᱫᱟᱲᱮᱭᱟᱜ ᱠᱟᱱᱟ ᱥᱟᱱᱟᱢ ᱠᱚ, ᱟᱨ ᱱᱚᱰᱮ ᱫᱚ ᱱᱟᱦᱟᱜ ᱦᱩᱲᱩ ᱫᱚᱦᱚ ᱟᱠᱟᱱ ᱛᱟᱵᱚᱱᱟ᱾ ᱟᱨ ᱱᱚᱣᱟ ᱵᱷᱤᱛᱤᱨ ᱨᱮ ᱧᱮᱞ ᱯᱮ ᱪᱮᱫ ᱞᱮᱠᱟ ᱱᱟᱦᱟᱜ ᱠᱚ ᱞᱟ ᱟᱠᱟᱜᱼᱟ ᱜᱩᱰᱩ ᱛᱟᱵᱚᱱ᱾ ᱟᱨ ᱱᱟᱛᱮ ᱨᱮ ᱱᱟᱦᱟᱜ ᱟᱨᱚ ᱫᱚᱦᱚ ᱟᱠᱟᱱᱟ ᱦᱩᱲᱩ, ᱱᱚᱜᱼᱚ ᱱᱚᱸᱰᱮ ᱱᱟᱦᱟᱜ ᱫᱚᱦᱚ ᱟᱠᱟᱱᱟ᱾ ᱱᱚᱸᱰᱮ ᱱᱚᱛᱮ ᱨᱮ ᱚᱱᱛᱮ ᱠᱷᱚᱡ ᱞᱮ ᱛᱩᱞ ᱟᱹᱜᱩ ᱟᱠᱟᱫ ᱛᱮ ᱱᱚᱸᱰᱮ ᱞᱮ ᱫᱚᱦᱚ ᱟᱠᱟᱜᱼᱟ᱾ ᱟᱨ ᱱᱚᱜᱼᱚ ᱱᱚᱣᱟ ᱠᱚᱨᱮ ᱦᱤᱨᱤᱡ ᱟᱠᱟᱱᱟ, ᱧᱮᱞ ᱫᱟᱲᱮᱭᱟᱜ ᱠᱟᱱᱟ ᱯᱮ᱾ ᱟᱨ ᱫᱮᱞᱟ ᱵᱚ ᱚᱲᱟᱜ ᱥᱮᱫ ᱵᱚᱱ ᱵᱚᱞᱚ ᱞᱮᱱ ᱜᱮ᱾ ᱧᱮᱞ ᱵᱟᱲᱟ ᱠᱮᱫᱼᱟ ᱯᱮ ᱱᱟᱦᱟᱜ, ᱟᱨ ᱱᱤᱛᱚᱜ ᱫᱚ ᱠᱟᱹᱴᱤᱡ ᱨᱮᱥᱴ ᱵᱟᱲᱟ ᱦᱩᱭᱩᱜᱼᱟ᱾ ᱟᱨ ᱰᱤᱭᱩᱴᱤ ᱠᱷᱚᱱ ᱦᱮᱡ ᱟᱠᱟᱱᱟ, ᱟᱨ ᱥᱤᱛᱩᱝ ᱠᱟᱱᱟ ᱱᱟᱦᱟᱜ ᱡᱟᱦᱟᱸ ᱞᱮᱠᱟ, ᱟᱨ ᱥᱤᱛᱩᱝ ᱨᱮᱢᱟ ᱵᱟᱦᱨᱮ ᱥᱮᱫ ᱦᱚᱸ ᱱᱟᱦᱟᱜ ᱵᱟᱢ ᱩᱰᱩᱠ ᱫᱟᱲᱮᱭᱟᱜᱼᱟ᱾ ᱟᱨ ᱱᱚᱰᱮ ᱟᱞᱮ ᱴᱷᱮᱱ ᱢᱟ ᱵᱟᱲᱜᱮ ᱦᱚᱸ ᱵᱟᱹᱱᱩᱜ ᱟᱠᱟᱫ, ᱵᱟᱲᱜᱮ ᱛᱟᱦᱮᱸ ᱠᱚᱜ ᱠᱷᱟᱱ ᱵᱟᱲᱜᱮ ᱥᱮᱫ ᱨᱮᱱᱟᱜ ᱪᱮᱫ ᱠᱚ ᱱᱟᱦᱟᱜ ᱤᱧ ᱫᱮᱠᱷᱟᱣ ᱠᱟᱯᱮᱭᱟ ᱚᱱᱟ᱾ ᱟᱫᱚ ᱫᱮᱞᱟ ᱵᱚᱱ ᱛᱚᱵᱮ ᱠᱤᱪᱷᱩ ᱜᱷᱟᱹᱲᱤᱡ ᱵᱚᱱ ᱨᱮᱥᱴ ᱧᱚᱜ ᱞᱮᱜᱮ, ᱤᱱᱟᱹ ᱯᱚᱨᱮ ᱱᱟᱦᱟᱜ ᱫᱩᱥᱨᱟᱹ ᱮᱛᱚᱦᱚᱵ ᱦᱩᱭᱩᱜᱼᱟ ᱵᱞᱚᱜ᱾ ᱛᱚ ᱡᱟᱹᱯᱤᱫ ᱵᱮᱨᱮᱫ ᱠᱷᱚᱱ ᱱᱟᱦᱟᱜ ᱦᱮᱡ ᱦᱩᱭᱱᱟᱹᱧ, ᱟᱨ ᱱᱤᱛᱚᱜ ᱫᱚ ᱱᱟᱦᱟᱜ ᱵᱚᱱ ᱪᱟᱞᱟᱜ ᱠᱟᱱᱟ ᱱᱟᱦᱟᱜ ᱚᱲᱟᱜ ᱥᱮᱫ ᱜᱮ᱾ ᱟᱨ ᱱᱚᱛᱮ ᱱᱟᱦᱟᱜ ᱰᱤᱭᱩᱴᱤᱧ ᱦᱮᱡ ᱞᱮᱱ ᱛᱟᱵᱚᱱᱟ, ᱟᱨ ᱰᱤᱭᱩᱴᱤ ᱠᱷᱚᱱ ᱱᱤᱛᱚᱜ ᱱᱟᱦᱟᱜ ᱨᱩᱣᱟᱹᱲ ᱦᱩᱭᱩᱜ ᱠᱟᱱᱟ᱾ ᱟᱨ ᱧᱮᱞᱮᱫᱼᱟ ᱯᱮ ᱦᱚᱨ ᱠᱚ ᱱᱟᱦᱟᱜ ᱪᱮᱫ ᱞᱮᱠᱟ ᱠᱚ ᱯᱞᱮᱱ ᱪᱟᱵᱟ ᱟᱠᱟᱜᱼᱟ, ᱟᱨ ᱜᱤᱫᱽᱨᱟᱹ ᱠᱚ ᱚᱱᱛᱮ ᱨᱮ ᱱᱟᱦᱟᱜ ᱠᱚ ᱠᱷᱮᱲᱚ ᱠᱟᱱᱟ ᱱᱟᱦᱟᱜ᱾ ᱟᱨ ᱱᱚᱛᱮ ᱫᱚ ᱱᱤᱛᱚᱜ ᱫᱚ ᱚᱲᱟᱜ ᱜᱮ ᱱᱟᱦᱟᱜ ᱵᱚᱱ ᱫᱮᱞᱟ ᱵᱚᱱ ᱪᱟᱞᱟᱜᱼᱟ᱾ ᱟᱨ ᱱᱩᱠᱩ ᱜᱤᱫᱽᱨᱟᱹ ᱠᱟᱹᱴᱤᱡ ᱵᱚᱱ ᱠᱷᱮᱲᱚ ᱵᱚᱱ ᱧᱮᱞ ᱛᱟᱠᱚᱣᱟ ᱵᱚᱱ᱾ ᱠᱚ ᱠᱷᱮᱲᱚ ᱠᱟᱱ ᱛᱟᱵᱚᱱᱟ ᱜᱤᱫᱽᱨᱟᱹ ᱠᱚ ᱱᱟᱦᱟᱜ᱾ ᱟᱨ ᱱᱚᱰᱮ ᱧᱮᱞᱮᱫ ᱠᱚᱣᱟ ᱯᱮ ᱱᱟᱦᱟᱜ, ᱟᱨ ᱪᱚᱠᱤ ᱠᱷᱚᱱᱟᱜ ᱠᱚ ᱠᱷᱮᱲᱚ ᱠᱟᱱᱟ᱾ ᱟᱨ ᱫᱮᱞᱟ ᱵᱚᱱ, ᱟᱵᱚ ᱫᱚ ᱚᱲᱟᱜ ᱥᱮᱫ ᱜᱮᱵᱚᱱ ᱪᱟᱞᱟᱜᱼᱟ ᱵᱚᱱ᱾ ᱱᱚᱛᱮ ᱫᱚ ᱱᱟᱦᱟᱜ ᱠᱚ ᱦᱚᱨ ᱠᱚ ᱵᱮᱱᱟᱣᱮᱫ ᱛᱟᱵᱚᱱᱟ, ᱟᱹᱣᱨᱤ ᱠᱚ ᱵᱮᱱᱟᱣ ᱦᱩᱭ ᱛᱟᱵᱚᱱᱟ ᱱᱟᱦᱟᱜ᱾ ᱟᱨ ᱱᱚᱛᱮ ᱫᱚ ᱱᱟᱦᱟᱜ ᱠᱚ ᱦᱚᱨ ᱠᱚ ᱵᱮᱱᱟᱣ ᱦᱩᱭ ᱠᱮᱜᱼᱟ ᱱᱚᱛᱮ ᱫᱚ ᱱᱟᱦᱟᱜ᱾ ᱟᱨ ᱱᱚᱛᱮ ᱫᱚ ᱱᱟᱦᱟᱜ ᱟᱹᱣᱨᱤ ᱠᱚ ᱵᱮᱱᱟᱣ ᱦᱩᱭᱟ᱾ ᱟᱨ ᱚᱱᱛᱮ ᱫᱚ ᱱᱟᱦᱟᱜ ᱠᱚ ᱨᱟᱹᱯᱩᱫᱮᱫ ᱜᱮᱭᱟ ᱱᱟᱦᱟᱜ, ᱚᱱᱟ ᱦᱚᱨ ᱛᱟᱠᱚ ᱱᱟᱦᱟᱜ ᱥᱮ ᱫᱟᱨᱮ ᱠᱚ ᱱᱟᱦᱟᱜ ᱠᱚ ᱨᱟᱹᱯᱩᱫᱮᱜᱼᱟ᱾ ᱟᱨ ᱫᱮᱞᱟ ᱵᱚ, ᱩᱱᱤ ᱚᱸᱰᱮ ᱠᱩᱱᱩ ᱢᱮᱱᱟᱜ ᱟᱠᱟᱫᱮ ᱛᱟᱵᱚᱱᱟ, ᱩᱱᱤ ᱵᱚᱱ ᱦᱚᱦᱚ ᱤᱫᱤᱭᱮᱭᱟ᱾ ᱟᱨ ᱱᱚᱜᱼᱚ ᱱᱚᱝᱠᱟ ᱫᱮᱞᱟ ᱵᱚ ᱛᱚᱵᱮ᱾ ᱟᱵᱚᱭᱤᱡ ᱪᱟᱸᱫᱚ ᱱᱟᱦᱟᱜ ᱦᱟᱹᱥᱩᱨᱚᱜ ᱠᱟᱱ ᱛᱟᱵᱚᱱᱟ, ᱱᱚᱜᱼᱚᱭ ᱧᱮᱞ ᱫᱟᱲᱮᱭᱟᱭ ᱠᱟᱱᱟ ᱯᱮ᱾ ᱟᱨ ᱫᱮᱞᱟ ᱵᱚᱱ ᱪᱟᱞᱟᱜᱼᱟ ᱚᱲᱟᱜ ᱥᱮᱫ᱾ ᱠᱩᱱᱩ ᱟᱨ ᱠᱩᱱᱩ ᱛᱮᱞᱤᱧ ᱜᱮ ᱱᱟᱦᱟᱜ ᱚᱲᱟᱜ ᱫᱚᱞᱤᱧ ᱪᱟᱞᱟᱜ ᱠᱟᱱᱟ᱾ ᱟᱨ ᱫᱮᱞᱟ ᱵᱚ ᱛᱚᱵᱮ ᱚᱲᱟᱜ ᱥᱮᱫ ᱨᱮᱵᱚᱱ ᱧᱟᱯᱟᱢᱟ᱾ ᱱᱤᱛᱚᱜ ᱫᱚ ᱛᱟᱵᱚ ᱚᱲᱟᱜ ᱛᱮ ᱱᱟᱦᱟᱜ ᱤᱧ ᱥᱮᱴᱮᱨ ᱜᱚᱫ ᱟᱠᱟᱱ ᱛᱟᱵᱚᱱᱟ᱾ ᱟᱨ ᱱᱤᱛᱚᱜ ᱫᱚ ᱱᱟᱦᱟᱜ ᱛᱟᱵᱚ ᱱᱚᱸᱰᱮ ᱱᱟᱦᱟᱜ ᱤᱧ ᱜᱟᱹᱫᱷᱩᱣᱟᱹ ᱧᱚᱜᱚᱜᱼᱟ ᱱᱟᱦᱟᱜ, ᱱᱚᱸᱰᱮ ᱱᱟᱦᱟᱜ ᱤᱧ ᱛᱩᱯᱩ ᱧᱚᱜᱚᱜ ᱛᱟᱵᱚᱱᱟ᱾ ᱟᱨ ᱛᱩᱯᱩ ᱵᱟᱲᱟ ᱠᱟᱛᱮ ᱱᱟᱦᱟᱜ ᱱᱤᱛᱚᱜ ᱱᱟᱦᱟᱜ ᱵᱟᱹᱦᱩ ᱱᱟᱦᱟᱜ ᱰᱤᱭᱩᱴᱤ ᱠᱷᱚᱡ ᱛᱟᱵᱚᱱ ᱦᱤᱡᱩᱜ ᱠᱟᱱᱟᱭ ᱱᱟᱦᱟᱜ᱾ ᱟᱨ ᱫᱮᱞᱟ ᱵᱚ ᱛᱚᱵᱮ ᱚᱲᱟᱜ ᱵᱷᱤᱛᱤᱨ ᱥᱮᱫ ᱜᱮ᱾ ᱱᱚᱸᱰᱮ ᱛᱟᱵᱚ ᱦᱩᱲᱩ ᱱᱟᱦᱟᱜ ᱫᱚᱦᱚ ᱟᱠᱟᱱ ᱛᱟᱵᱚᱱᱟ᱾ ᱟᱨ ᱚᱱᱟ ᱱᱟᱦᱟᱜ ᱡᱷᱤᱡ ᱦᱩᱭᱩᱜ ᱠᱟᱱᱟ᱾ ᱟᱨ ᱵᱟᱹᱦᱩ ᱱᱟᱦᱟᱜ ᱦᱤᱡᱩᱜ ᱠᱟᱱ ᱛᱟᱵᱚᱱᱟᱭ, ᱫᱮᱞᱟ ᱵᱚᱱ ᱛᱟᱺᱜᱤ ᱞᱮᱜᱮ ᱵᱟᱹᱦᱩ᱾ ᱟᱨ ᱱᱚᱸᱰᱮᱱᱟᱜ ᱜᱩᱰᱩ ᱱᱟᱜ ᱠᱚ ᱡᱚᱢ ᱟᱠᱟᱫ ᱛᱮ ᱚᱱᱟ ᱠᱷᱟᱹᱛᱤᱨ ᱱᱚᱰᱮ ᱱᱟᱦᱟᱜ ᱫᱚᱦᱚ ᱟᱠᱟᱱ ᱛᱟᱵᱚᱱᱟ ᱦᱩᱲᱩ ᱠᱚᱫᱚ ᱱᱟᱦᱟᱜ᱾ ᱟᱨ ᱫᱮᱞᱟ ᱵᱚᱱ ᱜᱟᱢᱪᱷᱟ ᱵᱚᱱ ᱧᱟᱢ ᱨᱮᱰᱤ ᱞᱮᱜᱮ᱾ ᱱᱤᱛ ᱵᱟᱹᱦᱩ ᱛᱟᱵᱚᱱ ᱱᱟᱦᱟᱜ ᱦᱮᱡ ᱟᱠᱟᱱᱟ, ᱱᱤᱛᱚᱜ ᱫᱟᱠᱟᱭ ᱡᱚᱢ ᱞᱟᱹᱜᱤᱫ᱾ ᱟᱨ ᱤᱧ ᱫᱚ ᱱᱚᱜᱼᱚ ᱱᱚᱰᱮ ᱢᱮᱱᱟᱜ ᱟᱠᱟᱫᱤᱧᱟ᱾ ᱟᱨ ᱫᱮᱞᱟ ᱵᱚᱱ ᱱᱤᱛᱚᱜ ᱫᱚᱵᱚᱱ ᱛᱩᱯᱩ ᱧᱚᱜ ᱞᱮᱱᱜᱮ, ᱤᱱᱟᱹ ᱯᱚᱨᱮ ᱵᱚᱱ ᱫᱩᱥᱨᱟᱹ ᱱᱟᱦᱟᱜ ᱵᱚᱱ ᱮᱛᱚᱦᱚᱵᱟ᱾ ᱟᱨ ᱱᱚᱜᱼᱚ ᱱᱚᱰᱮ ᱵᱟᱹᱦᱩ ᱪᱟᱞᱟᱜ ᱠᱟᱱ ᱛᱟᱵᱚᱱᱟ᱾ ᱟᱨ ᱜᱩᱰᱩ ᱠᱷᱟᱹᱛᱤᱨ ᱱᱚᱜᱼᱚ ᱱᱚᱣᱟ ᱠᱚᱢᱟ ᱞᱟᱹᱭᱮᱫ ᱯᱮ ᱫᱚᱦᱚ ᱟᱠᱟᱱᱟ ᱱᱟᱜ ᱦᱩᱲᱩ᱾ ᱫᱮᱞᱟ ᱵᱚᱱ ᱛᱚᱵᱮ ᱛᱩᱯᱩ ᱞᱮᱱ ᱜᱮᱵᱚᱱ᱾ ᱥᱟᱱᱟᱢ ᱠᱚ ᱛᱩᱯᱩ ᱵᱟᱲᱟ ᱠᱟᱛᱮᱫ ᱫᱷᱩᱯᱟᱹ ᱠᱚ ᱱᱟᱦᱟᱜ ᱞᱟᱜᱟᱣᱮᱱ ᱛᱟᱵᱚᱱᱟ ᱱᱚᱸᱰᱮ᱾ ᱟᱨ ᱱᱚᱸᱰᱮ ᱜᱮ ᱱᱟᱦᱟᱜ ᱵᱞᱚᱜ ᱤᱧ ᱢᱩᱪᱟᱹᱫᱮᱜᱼᱟ᱾ ᱱᱚᱸᱰᱮ ᱜᱮ ᱱᱟᱦᱟᱜ ᱵᱞᱚᱜ ᱫᱚᱧ ᱢᱩᱪᱟᱹᱫᱮᱜᱼᱟ᱾ ᱵᱞᱚᱜ ᱯᱮ ᱠᱩᱥᱤᱭᱟᱠᱟᱫ ᱠᱷᱟᱱ ᱫᱚ ᱞᱟᱭᱤᱠ ᱯᱮ, ᱥᱮᱭᱟᱨ ᱯᱮ, ᱥᱟᱵᱥᱠᱨᱟᱭᱤᱵ ᱯᱮ᱾ ᱟᱨ ᱛᱮᱦᱮᱧ ᱫᱚ ᱱᱟᱦᱟᱜ ᱪᱮᱫ ᱞᱮᱠᱟ ᱟᱠᱟᱱᱟ ᱵᱷᱤᱰᱤᱭᱳ ᱠᱚ ᱱᱟᱦᱟᱜ, ᱤᱱᱟᱹᱜ ᱫᱚ ᱱᱟᱦᱟᱜ ᱵᱟᱹᱧ ᱤᱭᱟᱹ ᱟᱠᱟᱫ, ᱪᱮᱫᱟᱜ ᱥᱮ ᱠᱟᱹᱢᱤ ᱨᱮᱜᱮᱧ ᱛᱟᱦᱮᱸ ᱧᱚᱜ ᱮᱱ ᱛᱟᱵᱚᱱᱟ ᱛᱮᱦᱮᱧ ᱫᱚ ᱱᱟᱦᱟᱜ᱾ ᱟᱨ ᱪᱮᱫ ᱞᱮᱠᱟ ᱱᱟᱦᱟᱜ ᱵᱷᱤᱰᱤᱭᱳ ᱠᱚ ᱵᱮᱱᱟᱣ ᱠᱟᱱᱟ ᱵᱟᱹᱧ ᱵᱟᱲᱟᱭᱟ ᱱᱟᱦᱟᱜ᱾ ᱟᱨ ᱡᱩᱫᱤ ᱵᱟᱯᱮ ᱠᱩᱥᱤᱭᱟᱜ ᱨᱮᱦᱚᱸ ᱞᱟᱭᱤᱠ ᱠᱟᱜ ᱯᱮ, ᱥᱮᱭᱟᱨ ᱠᱟᱜ ᱯᱮ, ᱥᱟᱵᱥᱠᱨᱟᱭᱤᱵ ᱠᱟᱜ ᱯᱮ᱾ ᱢᱩᱪᱟᱹᱫ ᱨᱮ ᱤᱧ ᱯᱟᱦᱴᱟ ᱠᱷᱚᱱ ᱡᱚᱦᱟᱨ ᱜᱮ᱾ ᱱᱮᱠᱥᱴ ᱵᱞᱚᱜ ᱨᱮᱵᱚᱱ ᱧᱟᱯᱟᱢᱟ᱾ ᱵᱟᱭ ᱵᱟᱭ ᱛᱚᱵᱮ᱾ ᱨᱤᱢᱤᱞ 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 ᱥᱤᱛᱩᱝ ᱜᱮᱢᱮᱧ ᱜᱤᱛᱤᱞ᱾